ᱡᱚᱦᱟᱨ ᱜᱮ ᱜᱟᱛᱮ ᱠᱚ, ᱥᱟᱱᱟᱢ ᱠᱚ 26 ᱡᱟᱱᱩᱣᱟᱨᱤ ᱜᱚᱱᱛᱚᱱᱛᱨᱚ ᱫᱤᱵᱚᱥ ᱨᱮ ᱥᱟᱱᱟᱢ ᱠᱚ ᱥᱟᱹᱜᱩᱱ ᱫᱟᱨᱟᱢ᱾ 26 ᱡᱟᱱᱩᱣᱟᱨᱤ ᱵᱟᱨᱮᱛᱮ ᱟᱯᱮ ᱠᱚ ᱛᱟᱞᱟᱨᱮ ᱵᱟᱨ ᱠᱟᱛᱷᱟ ᱞᱤᱧ ᱥᱚᱫᱚᱨ ᱮᱫᱟ᱾ ᱡᱟᱦᱟᱸ ᱞᱮᱠᱟᱛᱮ ᱵᱟᱹᱲᱤᱡ ᱞᱤᱧ ᱨᱚᱲᱟ, ᱮᱱᱠᱷᱟᱱ ᱤᱠᱟᱹ ᱞᱤᱧ ᱠᱷᱚᱡᱚᱜ ᱠᱟᱱᱟ᱾ 26 ᱡᱟᱱᱩᱣᱟᱨᱤ ᱜᱚᱱᱛᱚᱱᱛᱨᱚ ᱫᱤᱵᱚᱥ ᱵᱷᱟᱨᱚᱛ ᱨᱮᱭᱟᱜ ᱨᱟᱥᱴᱨᱚ ᱯᱚᱨᱚᱵᱽ ᱠᱟᱱᱟ᱾ ᱵᱷᱟᱨᱚᱛ ᱫᱤᱥᱚᱢ ᱨᱮ ᱥᱟᱱᱟᱢ ᱟᱹᱨᱤᱪᱟᱹᱞᱤ ᱦᱚᱲ ᱢᱤᱫ ᱠᱟᱛᱮ ᱜᱚᱱᱛᱚᱱᱛᱨᱚ ᱫᱤᱵᱚᱥ ᱟᱨ ᱥᱚᱛᱚᱱᱛᱨᱚ ᱫᱤᱵᱚᱥ ᱨᱟᱥᱴᱨᱚ ᱯᱚᱨᱚᱵᱽ ᱵᱚᱱ ᱢᱟᱱᱟᱣ ᱮᱫᱟ᱾ ᱟᱵᱚᱣᱟᱜ ᱵᱷᱟᱨᱚᱛ ᱫᱤᱥᱚᱢ ᱟᱡᱟᱫ ᱞᱟᱹᱜᱤᱫ ᱛᱮ ᱟᱵᱚᱨᱮᱱ ᱦᱟᱯᱲᱟᱢ ᱠᱚ ᱦᱟᱡᱟᱨ ᱦᱟᱡᱟᱨ ᱦᱚᱲ ᱠᱚ ᱥᱟᱹᱦᱤᱫ ᱟᱠᱟᱱᱟ᱾ ᱱᱚᱣᱟ ᱞᱟᱲᱟᱭ ᱨᱮ ᱟᱭᱢᱟ ᱥᱮᱨᱢᱟ ᱞᱟᱜᱟᱣ ᱞᱮᱱᱟ᱾ 26 ᱡᱟᱱᱩᱣᱟᱨᱤ ᱜᱚᱱᱛᱚᱱᱛᱨᱚ ᱫᱤᱵᱚᱥ ᱵᱟᱲᱟᱭ ᱞᱟᱹᱜᱤᱫ ᱛᱮ ᱯᱟᱹᱦᱤᱞ ᱪᱮᱫ ᱦᱩᱭ ᱞᱮᱱᱟ, ᱚᱱᱟ ᱵᱟᱨᱮ ᱛᱮᱵᱚᱱ ᱵᱟᱲᱟᱭ ᱞᱮᱜᱮᱭᱟ᱾ 1929 ᱞᱟᱦᱳᱨ ᱨᱮ ᱯᱚᱱᱰᱤᱛ ᱡᱚᱣᱟᱦᱚᱨᱞᱟᱞ ᱱᱮᱦᱨᱩ ᱚᱫᱷᱭᱚᱠᱥᱛᱟ ᱨᱮ ᱵᱷᱟᱨᱚᱛᱤᱭᱚ ᱨᱟᱥᱴᱨᱤᱭᱚ ᱠᱚᱝᱜᱨᱮᱥ ᱚᱫᱷᱤᱵᱮᱥᱚᱱ ᱦᱩᱭ ᱞᱮᱱᱟ ᱟᱨ ᱱᱚᱣᱟ ᱚᱫᱷᱤᱵᱮᱥᱚᱱ ᱨᱮ ᱯᱩᱨᱱᱚ ᱥᱚᱛᱚᱱᱛᱨᱚᱛᱟ ᱫᱤᱵᱚᱥ ᱢᱟᱱᱟᱣ ᱞᱟᱹᱜᱤᱫ ᱠᱚ ᱜᱚᱴᱟ ᱠᱮᱫᱟ ᱟᱨ ᱥᱚᱠᱨᱤᱭ ᱟᱱᱫᱳᱞᱚᱱ ᱥᱩᱨᱩ ᱠᱮᱫᱟ ᱠᱚ᱾ ᱟᱨ 26 ᱡᱟᱱᱩᱣᱟᱨᱤ 1930 ᱠᱷᱚᱱ 26 ᱡᱟᱱᱩᱣᱟᱨᱤ ᱦᱤᱞᱳᱜ ᱫᱚ ᱯᱩᱨᱱᱚ ᱥᱚᱛᱚᱱᱛᱨᱚᱛᱟ ᱫᱤᱵᱚᱥ ᱠᱚ ᱢᱟᱱᱟᱣ ᱟᱹᱜᱩᱭᱮᱫ ᱛᱟᱦᱮᱱᱟ ᱟᱨ ᱟᱱᱫᱳᱞᱚᱱ ᱦᱚᱸ ᱡᱳᱨᱥᱳᱨ ᱛᱮ ᱥᱩᱨᱩᱭᱮᱱᱟ᱾ ᱴᱷᱤᱠ 15 ᱟᱜᱚᱥᱴ 1947 ᱤᱥᱣᱤ ᱨᱮ ᱵᱷᱟᱨᱚᱛ ᱫᱚ ᱵᱨᱤᱴᱤᱥ ᱥᱟᱥᱚᱱ ᱠᱷᱚᱱ ᱟᱡᱟᱫ ᱮᱱᱟ᱾ ᱞᱮᱠᱤᱱ ᱫᱮᱥ ᱪᱟᱞᱟᱣ ᱞᱟᱹᱜᱤᱫ ᱱᱤᱭᱚᱢ ᱠᱟᱹᱱᱩᱱ ᱫᱚᱨᱠᱟᱨ ᱛᱟᱦᱮᱸ ᱠᱟᱱᱟ᱾ ᱚᱱᱟ ᱠᱟᱹᱦᱤᱛᱮ ᱵᱷᱟᱨᱚᱛ ᱟᱡᱟᱫ ᱠᱮ ᱵᱟᱫ ᱥᱚᱝᱵᱤᱫᱷᱟᱱ ᱥᱚᱵᱷᱟ ᱨᱮᱭᱟᱜ ᱠᱚ ᱜᱷᱳᱥᱱᱟ ᱠᱮᱫᱟ ᱟᱨ 9 ᱰᱤᱥᱮᱢᱵᱚᱨ 1949 ᱨᱮ ᱥᱚᱝᱵᱤᱫᱷᱟᱱ ᱭᱟᱱᱤ ᱠᱟᱹᱱᱩᱱ ᱵᱮᱱᱟᱣ ᱨᱮᱭᱟᱜ ᱠᱚ ᱠᱩᱨᱩᱢᱩᱴᱩ ᱠᱮᱫᱟ᱾ ᱱᱚᱣᱟ ᱥᱚᱝᱵᱤᱫᱷᱟᱱ ᱥᱚᱵᱷᱟ ᱨᱮᱱ ᱥᱚᱫᱚᱥᱥᱚ ᱠᱚ ᱛᱟᱦᱮᱸ ᱞᱮᱱᱟ ᱨᱟᱡᱽ ᱨᱮᱱ ᱱᱚ ᱱᱤᱨᱵᱟᱪᱚᱱ ᱥᱚᱫᱚᱥᱥᱚ᱾ ᱩᱱᱠᱩᱣᱟᱜ ᱫᱚ ᱧᱩᱛᱩᱢ ᱦᱩᱭᱩᱜ ᱠᱟᱱᱟ ᱰᱟᱠᱴᱚᱨ ᱵᱷᱤᱢᱨᱟᱣ ᱟᱢᱵᱮᱫᱠᱚᱨ, ᱯᱚᱱᱰᱤᱛ ᱡᱚᱣᱟᱦᱚᱨᱞᱟᱞ ᱱᱮᱦᱨᱩ, ᱰᱟᱠᱴᱚᱨ ᱨᱟᱡᱮᱱᱫᱨᱚ ᱯᱨᱚᱥᱟᱫᱽ, ᱥᱚᱨᱫᱟᱨ ᱵᱚᱞᱞᱚᱵᱷ ᱵᱷᱟᱭ ᱯᱟᱴᱮᱞ, ᱢᱚᱣᱞᱟᱱᱟ ᱟᱵᱫᱩᱞ ᱠᱟᱞᱟᱢ ᱟᱡᱟᱫ, ᱟᱭᱢᱟ ᱦᱚᱲ ᱠᱚ ᱛᱟᱦᱮᱸ ᱠᱟᱱᱟ᱾ ᱱᱚᱣᱟ ᱥᱚᱝᱵᱤᱫᱷᱟᱱ ᱵᱮᱱᱟᱣ ᱨᱮ ᱥᱟᱱᱟᱢ ᱛᱮ 22 ᱥᱚᱢᱤᱛᱤ ᱛᱟᱦᱮᱸ ᱞᱮᱱᱟ ᱠᱚ, ᱚᱱᱟᱨᱮ ᱯᱨᱟᱨᱩᱯ ᱥᱚᱢᱤᱛᱤ ᱭᱟ ᱰᱨᱟᱯᱷᱴ ᱠᱚᱢᱤᱴᱤ ᱥᱟᱱᱟᱢ ᱠᱷᱚᱱ ᱯᱨᱚᱢᱩᱠᱷ ᱛᱟᱦᱮᱸ ᱠᱟᱱᱟᱭ᱾ ᱱᱚᱣᱟ ᱥᱚᱢᱤᱛᱤ ᱨᱮᱭᱟᱜ ᱠᱟᱹᱢᱤ ᱫᱚ ᱥᱚᱝᱵᱤᱫᱷᱟᱱ ᱚᱞ ᱟᱨ ᱥᱚᱝᱵᱤᱫᱷᱟᱱ ᱵᱮᱱᱟᱣ ᱛᱟᱦᱮᱸ ᱠᱟᱱᱟ᱾ ᱯᱨᱟᱨᱩᱯ ᱥᱚᱢᱤᱛᱤ ᱨᱮᱱ ᱚᱫᱷᱭᱚᱠᱥ ᱫᱚ ᱰᱚᱠᱴᱚᱨ ᱵᱷᱤᱢᱨᱟᱣ ᱟᱢᱵᱮᱫᱠᱚᱨ ᱮ ᱛᱟᱦᱮᱸ ᱞᱮᱱᱟ᱾ ᱥᱚᱝᱵᱤᱫᱷᱟᱱ ᱚᱞ ᱨᱮ 2 ᱥᱟᱞ 11 ᱢᱟᱹᱦᱱᱟᱹ 11 ᱫᱤᱱ ᱞᱟᱜᱟᱣ ᱞᱮᱱᱟ᱾ ᱥᱚᱝᱵᱤᱫᱷᱟᱱ ᱥᱚᱵᱷᱟ ᱨᱮᱱ ᱚᱫᱷᱭᱚᱠᱥ ᱫᱚ ᱛᱟᱦᱮᱸ ᱞᱮᱱᱟ ᱰᱚᱠᱴᱚᱨ ᱨᱟᱡᱮᱱᱫᱨᱚ ᱯᱨᱚᱥᱟᱫᱽ᱾ ᱱᱚᱣᱟ ᱥᱚᱝᱵᱤᱫᱷᱟᱱ ᱫᱚ 26 ᱱᱚᱵᱷᱮᱢᱵᱚᱨ 1949 ᱨᱮ ᱵᱷᱟᱨᱚᱛ ᱨᱮᱭᱟᱜ ᱥᱚᱝᱵᱤᱫᱷᱟᱱ ᱠᱚ ᱥᱩᱯᱩᱨᱫ ᱠᱮᱫᱟ᱾ ᱚᱱᱟ ᱠᱷᱟᱹᱛᱤᱨ ᱛᱮ 26 ᱱᱚᱵᱷᱮᱢᱵᱚᱨ ᱫᱚ ᱥᱚᱝᱵᱤᱫᱷᱟᱱ ᱫᱤᱵᱚᱥ ᱛᱮᱵᱚᱱ ᱵᱟᱲᱟᱭᱮᱫᱟ᱾ ᱥᱚᱝᱵᱤᱫᱷᱟᱱ ᱵᱮᱱᱟᱣ ᱨᱮ ᱚᱱᱟ ᱚᱠᱛᱚ ᱨᱮ ᱥᱚᱝᱵᱤᱫᱷᱟᱱ ᱥᱚᱵᱷᱟ ᱨᱮᱱ 114 ᱫᱩᱯᱩᱲ ᱠᱟᱱᱟ᱾ 284 ᱥᱚᱫᱚᱥᱥᱚ 24 ᱡᱟᱱᱩᱣᱟᱨᱤ 1950 ᱤᱥᱣᱤ ᱨᱮ ᱥᱚᱝᱵᱤᱫᱷᱟᱱ ᱚᱞ ᱠᱚᱯᱤ ᱨᱮ ᱦᱟᱥᱛᱟᱠᱪᱷᱚᱨ ᱦᱩᱭ ᱩᱛᱟᱹᱨ ᱮᱱᱟ᱾ ᱚᱱᱟ 2 ᱫᱤᱱ ᱵᱟᱫᱽ ᱜᱮ 26 ᱡᱟᱱᱩᱣᱟᱨᱤ ᱛᱟᱦᱮᱸ ᱠᱟᱱᱟ, ᱡᱟᱦᱟᱸ ᱫᱚ 26 ᱡᱟᱱᱩᱣᱟᱨᱤ ᱯᱟᱹᱦᱤᱞ ᱠᱷᱚᱱ ᱯᱩᱨᱱ ᱥᱚᱝᱵᱤᱫᱷᱟᱱ, ᱯᱩᱨᱱ ᱥᱚᱛᱚᱱᱛᱨᱚᱛᱟ ᱫᱤᱵᱚᱥ ᱢᱟᱱᱟᱣᱮᱫ ᱛᱟᱦᱮᱱᱟᱠᱚ᱾ ᱚᱱᱟᱛᱮ 26 ᱡᱟᱱᱩᱣᱟᱨᱤ ᱢᱟᱱ ᱫᱚᱦᱚ ᱞᱟᱹᱜᱤᱫ ᱠᱟᱹᱦᱤᱛᱮ 26 ᱡᱟᱱᱩᱣᱟᱨᱤ 1950 ᱤᱥᱣᱤ ᱯᱩᱨᱟᱹ ᱫᱮᱥ ᱨᱮ ᱥᱚᱝᱵᱤᱫᱷᱟᱱ ᱞᱟᱹᱜᱩᱭᱮᱱᱟ᱾ ᱭᱟᱱᱤ 26 ᱡᱟᱱᱩᱣᱟᱨᱤ ᱟᱵᱚ ᱠᱚ ᱞᱟᱹᱜᱤᱫ ᱟᱹᱰᱤ ᱱᱟᱯᱟᱭ ᱫᱤᱱ ᱠᱟᱱᱟ᱾ ᱛᱤᱦᱤᱧ ᱫᱤᱱ ᱫᱚ ᱥᱟᱱᱟᱢ ᱠᱨᱟᱱᱛᱤᱠᱟᱨᱤ ᱵᱚᱞᱤᱫᱟᱱ ᱦᱚᱲ ᱞᱟᱹᱜᱤᱫ ᱭᱟᱫᱜᱟᱨ ᱫᱤᱱ ᱠᱟᱱᱟ᱾ ᱩᱱᱠᱩᱣᱟᱜ ᱠᱩᱨᱩᱢᱩᱴᱩ ᱛᱮ ᱟᱵᱚᱣᱟᱜ ᱱᱚᱣᱟ ᱵᱷᱟᱨᱚᱛ ᱫᱤᱥᱚᱢ ᱟᱡᱟᱫ ᱟᱠᱟᱱᱟ᱾ ᱚᱱᱟ ᱠᱷᱟᱹᱛᱤᱨ ᱛᱮ 26 ᱡᱟᱱᱩᱣᱟᱨᱤ ᱫᱚ ᱟᱵᱚ ᱜᱚᱱᱛᱚᱱᱛᱨᱚ ᱫᱤᱵᱚᱥ ᱨᱩᱯ ᱛᱮᱵᱚᱱ ᱢᱟᱱᱟᱣᱫᱟ ᱟᱨ 15 ᱟᱜᱚᱥᱴ ᱫᱚ ᱥᱚᱛᱚᱱᱛᱨᱚᱛᱟ ᱨᱩᱯ ᱛᱮ᱾ ᱥᱚᱛᱚᱱᱛᱨᱚᱛᱟ ᱠᱮ ᱵᱟᱫ 26 ᱡᱟᱱᱩᱣᱟᱨᱤ ᱫᱚ ᱥᱚᱝᱵᱤᱫᱷᱟᱱ ᱞᱟᱹᱜᱩ ᱞᱮᱱ ᱠᱟᱹᱦᱤᱛᱮ ᱜᱚᱱᱛᱚᱱᱛᱨᱚ ᱫᱤᱵᱚᱥ ᱨᱩᱯ ᱛᱮᱵᱚᱱ ᱢᱟᱱᱟᱣ ᱮᱫᱟ᱾ ᱛᱮᱦᱮᱧᱟᱜ ᱵᱷᱟᱥᱚᱱ ᱫᱚ ᱱᱤᱱᱟᱹᱜ ᱜᱮ᱾ ᱢᱟ ᱛᱚᱵᱮ ᱠᱷᱟᱱ ᱡᱚᱦᱟᱨ, ᱡᱟᱭ ᱦᱤᱱᱫ, ᱡᱟᱭ ᱵᱷᱟᱨᱚᱛ᱾